ᱛᱮᱦᱮᱧ ᱫᱚ ᱪᱩᱨᱩᱞ ᱨᱮᱵᱚ ᱧᱮᱞ ᱠᱤᱱᱟ, ᱥᱤᱫᱟᱹ ᱠᱟᱹᱱᱦᱩ ᱢᱩᱨᱛᱤ ᱠᱚ ᱵᱮᱱᱟᱣ ᱟᱠᱟᱫ ᱠᱤᱱᱟ, ᱩᱱᱠᱤᱱ ᱫᱚᱠᱚ ᱯᱩᱡᱟᱹ ᱟᱹᱠᱤᱱ ᱠᱟᱱᱟ᱾ ᱟᱨ ᱡᱟᱭᱜᱟ ᱫᱚ ᱫᱤᱱᱟᱹᱢ ᱫᱤᱱ ᱠᱚ ᱟᱹᱠᱷᱨᱤᱧ ᱫᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ᱾ ᱡᱚᱛᱚ ᱢᱟᱹᱡᱷᱤ ᱠᱚᱵᱚ ᱦᱚᱦᱚ ᱟᱠᱚᱣᱟ ᱟᱨ ᱩᱱᱠᱩ ᱵᱚ ᱠᱩᱞᱤ ᱠᱚᱣᱟ, ᱟᱢᱟᱜ ᱢᱚᱡᱟ ᱨᱮ ᱚᱠᱟᱴᱟᱜ ᱟᱫᱷᱟᱨ ᱛᱮ ᱟᱢ ᱡᱩᱞᱩᱢ ᱟᱹᱠᱷᱨᱤᱧ ᱦᱚᱪᱚᱭᱮᱫ ᱠᱚᱣᱟ? ᱱᱚᱣᱟ ᱨᱮᱭᱟᱜ ᱡᱚᱵᱟᱵ ᱮᱢᱚᱜ ᱠᱷᱚᱡ ᱛᱮᱦᱮᱧ ᱟᱵᱚᱣᱟᱜ ᱥᱚᱨᱠᱟᱨ ᱫᱷᱟᱹᱵᱤᱡ ᱟᱲᱟᱝ ᱪᱟᱞᱟᱜᱼᱟ ᱟᱨ ᱥᱚᱨᱠᱟᱨᱟᱜ ᱠᱩᱨᱥᱤ ᱞᱟᱲᱟᱜᱼᱟ ᱟᱨ ᱥᱚᱨᱠᱟᱨ ᱵᱚ ᱢᱚᱡᱽᱵᱩᱨᱤᱭᱟ, ᱦᱟᱣᱟᱭ ᱡᱟᱦᱟᱡᱽ ᱠᱷᱚᱡ ᱫᱷᱟᱹᱨᱛᱤ ᱨᱮᱵᱚ ᱯᱷᱮᱰᱮᱭᱟ᱾ ᱟᱨ ᱛᱮᱦᱮᱧ ᱫᱚ ᱟᱵᱚ ᱱᱚᱣᱟ ᱵᱞᱚᱠ ᱯᱚᱨᱤᱥᱚᱨ ᱨᱮ ᱛᱮᱦᱮᱧ ᱱᱚᱰᱮ ᱵᱚ ᱦᱮᱡ ᱟᱠᱟᱱ, ᱱᱚᱣᱟ ᱦᱤᱡᱩᱜ ᱨᱮᱭᱟᱜ ᱢᱮᱱ ᱩᱫᱽᱫᱮᱥ ᱪᱮᱫ ᱠᱟᱱᱟ, ᱢᱮᱱ ᱢᱩᱫᱽᱫᱟ ᱪᱮᱫ ᱠᱟᱱᱟ, ᱢᱤᱫ ᱵᱟᱨ ᱠᱟᱛᱷᱟ ᱠᱷᱟᱴᱚ ᱛᱮ ᱱᱚᱰᱮᱧ ᱞᱟᱹᱭ ᱟᱸᱡᱚᱢ ᱟᱵᱚᱱᱟ᱾ ᱟᱨ ᱱᱚᱣᱟ ᱠᱟᱛᱷᱟ ᱛᱮ ᱟᱯᱮ ᱰᱷᱮᱨ ᱵᱩᱡᱷᱟᱹᱣ ᱛᱟᱵᱚᱱ ᱯᱮ᱾ ᱟᱵᱚ ᱢᱟ ᱱᱚᱰᱮᱱ ᱠᱚᱵᱚᱱ ᱞᱮᱠᱷᱟᱜ ᱠᱟᱱᱟ ᱟᱹᱫᱤᱵᱟᱹᱥᱤ᱾ ᱟᱹᱫᱤᱵᱟᱹᱥᱤ ᱨᱮᱭᱟᱜ ᱢᱚᱛᱞᱚᱵ ᱫᱚ ᱡᱩᱜᱽᱵᱟᱹᱥᱤ, ᱟᱨ ᱡᱩᱜᱽᱵᱟᱹᱥᱤ ᱨᱮᱭᱟᱜ ᱢᱚᱛᱞᱚᱵ ᱱᱚᱰᱮᱱ ᱠᱚ ᱢᱩᱞᱵᱟᱹᱥᱤ᱾ ᱟᱵᱚ ᱫᱚ ᱱᱚᱰᱮᱱᱟᱜ ᱡᱚᱛᱚ ᱞᱮᱠᱟᱱᱟᱜ ᱚᱫᱷᱤᱠᱟᱨ ᱢᱮᱱᱟᱜ ᱛᱟᱵᱚᱱᱟ᱾ ᱱᱚᱰᱮ ᱫᱚ ᱨᱳᱰ ᱵᱮᱱᱟᱜᱼᱟ ᱛᱚ ᱟᱹᱫᱤᱵᱟᱹᱥᱤᱭᱟᱜ ᱡᱟᱭᱜᱟ, ᱦᱚᱥᱯᱤᱴᱟᱞ ᱵᱮᱱᱟᱜᱼᱟ ᱟᱹᱫᱤᱵᱟᱹᱥᱤᱭᱟᱜ ᱡᱟᱭᱜᱟ, ᱩᱫᱽᱭᱳᱜᱽ ᱵᱮᱱᱟᱜᱼᱟ ᱟᱹᱫᱤᱵᱟᱹᱥᱤᱭᱟᱜ ᱡᱟᱭᱜᱟ, ᱵᱷᱳᱴ ᱡᱚᱠᱷᱮᱡ ᱟᱹᱫᱤᱵᱟᱹᱥᱤᱭᱟᱜ ᱵᱷᱳᱴ, ᱟᱨ ᱵᱷᱳᱴ ᱛᱮ ᱚᱠᱚᱭ ᱡᱤᱛᱟᱹᱣ ᱠᱟᱱᱟ? ᱟᱵᱚᱨᱮᱱ ᱦᱚᱲ ᱦᱚᱯᱚᱱ ᱦᱮᱢᱚᱱᱛ ᱥᱚᱨᱮᱱ ᱥᱚᱨᱠᱟᱨ᱾ ᱢᱮᱱᱠᱷᱟᱱ ᱦᱮᱢᱚᱱᱛ ᱥᱚᱨᱮᱱ ᱥᱚᱨᱠᱟᱨ ᱛᱮᱦᱮᱧ ᱟᱵᱚᱣᱟᱜ ᱵᱷᱳᱴ ᱞᱟᱦᱟᱨᱮ ᱟᱭᱢᱟ ᱞᱮᱠᱟ ᱟᱵᱚ ᱴᱷᱮᱱ ᱮ ᱣᱟᱫᱟ ᱞᱮᱫᱟ, ᱤᱧ ᱯᱮ ᱡᱤᱛᱟᱹᱣ ᱞᱤᱧ ᱠᱷᱟᱱ ᱤᱧ ᱫᱚ ᱢᱟᱭᱟ ᱭᱳᱡᱚᱱᱟᱧ ᱮᱢᱟᱣ ᱯᱮᱭᱟ᱾ ᱛᱤᱱᱟᱹᱜ? 2500 ᱴᱟᱠᱟ᱾ 2500 ᱴᱟᱠᱟ ᱠᱟᱛᱮ ᱡᱚᱛᱚ ᱜᱚᱜᱚ ᱦᱚᱲ ᱠᱚ ᱯᱚᱭᱥᱟᱭ ᱮᱢᱟᱣ ᱵᱚᱱᱟ᱾ ᱟᱨ ᱚᱠᱟ ᱫᱚ 5 ᱠᱤᱞᱳ ᱟᱱᱟᱡ ᱵᱚ ᱧᱟᱢᱮᱫ ᱛᱟᱦᱮᱸ, ᱚᱱᱟ ᱫᱚ 7 ᱠᱤᱞᱳ ᱵᱟᱲᱦᱟᱣᱟ᱾ ᱢᱮᱱᱠᱷᱟᱱ ᱪᱮᱫ ᱥᱚᱨᱠᱟᱨ ᱴᱷᱮᱱ ᱡᱟᱭᱜᱟ ᱢᱮᱱᱟᱜᱼᱟ? ᱨᱚᱲ ᱛᱟᱵᱚᱱ ᱯᱮ᱾ ᱦᱮᱢᱚᱱᱛ ᱥᱚᱨᱮᱱ ᱴᱷᱮᱱ ᱡᱟᱭᱜᱟ ᱢᱮᱱᱟᱜᱼᱟ? ᱦᱮᱢᱚᱱᱛ ᱥᱚᱨᱮᱱ ᱴᱷᱮᱱ ᱯᱚᱭᱥᱟ ᱢᱮᱱᱟᱜᱼᱟ? ᱚᱠᱚᱭᱟᱜ ᱯᱚᱭᱥᱟ ᱠᱟᱱᱟ? ᱚᱠᱚᱭᱟᱜ ᱡᱟᱭᱜᱟ ᱠᱟᱱᱟ? ᱯᱷᱤᱨ ᱟᱵᱚᱣᱟᱜ ᱡᱟᱭᱜᱟ ᱠᱟᱱ ᱠᱷᱟᱡ, ᱯᱷᱤᱨ ᱟᱵᱚᱣᱟᱜ ᱯᱚᱭᱥᱟ ᱠᱟᱱ ᱠᱷᱟᱡ, ᱪᱮᱫ ᱢᱟᱭᱟ ᱭᱳᱡᱚᱱᱟ ᱵᱚ ᱦᱟᱛᱟᱣᱟ? ᱦᱟᱛᱟᱣᱟ ᱵᱚ? ᱡᱟᱭᱜᱟ ᱵᱚ ᱮᱢᱟᱭᱟ? ᱦᱳᱭ, ᱦᱳᱭ, ᱱᱚᱣᱟ ᱠᱟᱛᱷᱟ ᱫᱤᱥ ᱛᱮ ᱫᱤᱥᱟᱹ ᱫᱚᱦᱚᱭ ᱛᱟᱵᱚᱱ ᱯᱮ᱾ ᱛᱮᱦᱮᱧ ᱫᱚ ᱢᱟᱭᱟ ᱭᱳᱡᱚᱱᱟ ᱞᱟᱹᱜᱤᱫ ᱯᱚᱭᱥᱟ ᱵᱟᱹᱱᱩᱜ ᱛᱟᱭᱟ ᱥᱚᱨᱠᱟᱨ ᱴᱷᱮᱱ᱾ ᱤᱧ ᱟᱡ ᱨᱮᱱ ᱚᱠᱚᱭ ᱫᱚ ᱠᱟᱹᱢᱤ ᱠᱟᱱᱟ ᱠᱚ, ᱚᱠᱚᱭ ᱠᱚ ᱠᱟᱹᱢᱤ ᱦᱚᱲ ᱠᱟᱱᱟ, ᱱᱚᱣᱟ ᱛᱤᱱᱟᱹᱜ 12ᱴᱤ ᱵᱤᱵᱷᱟᱜᱽ ᱨᱮ ᱛᱤᱱᱟᱹᱜ ᱠᱟᱹᱢᱤ ᱦᱚᱲ ᱢᱮᱱᱟᱜ ᱠᱚᱣᱟ, ᱩᱱᱠᱩ ᱛᱤᱱ ᱫᱷᱟᱹᱵᱤᱡ ᱥᱟᱹᱦᱤ ᱨᱩᱯ ᱛᱮ ᱵᱮᱛᱚᱱ ᱵᱟᱭ ᱮᱢ ᱫᱟᱲᱮᱭᱟᱠᱚ ᱠᱟᱱᱟ, ᱩᱱᱤ ᱴᱷᱮᱱ ᱯᱚᱭᱥᱟ ᱵᱟᱹᱱᱩᱜᱼᱟ᱾ ᱚᱱᱟ ᱤᱭᱟᱹᱛᱮ ᱛᱮᱦᱮᱧ ᱫᱚ ᱟᱵᱚᱣᱟᱜ ᱡᱩᱢᱤ ᱟᱹᱠᱷᱨᱤᱧᱟ᱾ ᱚᱠᱚᱭ ᱴᱷᱮᱱ? ᱠᱳᱢᱯᱟᱱᱤ ᱴᱷᱮᱱ᱾ ᱠᱳᱢᱯᱟᱱᱤ ᱴᱷᱮᱱ ᱡᱩᱢᱤ ᱟᱹᱠᱷᱨᱤᱧᱟ ᱟᱨ ᱚᱱᱟ ᱠᱷᱚᱱ ᱴᱮᱠᱥ ᱮ ᱦᱟᱛᱟᱣᱟ ᱟᱨ ᱟᱯᱮ ᱢᱟᱭᱟ ᱭᱳᱡᱚᱱᱟ ᱮᱢᱟᱣ ᱯᱮᱭᱟ᱾ ᱪᱮᱫ ᱱᱚᱣᱟ ᱯᱮ ᱠᱩᱥᱤᱜ ᱠᱟᱱ ᱜᱮᱭᱟ? ᱱᱚᱣᱟ ᱯᱮ ᱟᱸᱜᱚᱪ ᱜᱮᱭᱟ? ᱛᱮᱦᱮᱧ ᱮ ᱦᱮᱡ ᱞᱮᱱᱠᱷᱟᱱ ᱩᱱᱤ ᱪᱮᱫ ᱵᱚ ᱠᱩᱞᱤᱭᱮᱭᱟ ᱥᱚᱨᱠᱟᱨ? ᱨᱚᱲ ᱟᱯᱮ ᱥᱮ ᱵᱟᱝ? ᱛᱮᱦᱮᱧ ᱠᱷᱚᱱ ᱚᱱᱟᱛᱮ ᱟᱯᱮᱧ ᱪᱮᱛᱟᱣᱮᱫ ᱯᱮᱭᱟ, ᱱᱚᱣᱟ ᱰᱟᱠ ᱵᱟᱝᱞᱟ ᱨᱮᱭᱟᱜ ᱯᱚᱨᱤᱥᱚᱨ ᱨᱮ ᱤᱧ ᱚᱠᱚᱭ ᱠᱟᱱᱟ ᱯᱮ ᱧᱮᱞ ᱴᱷᱤᱠ ᱠᱟᱫᱤᱧ ᱜᱮᱭᱟ? ᱵᱟᱯᱮ ᱧᱮᱞ ᱴᱷᱤᱠ ᱠᱟᱫᱤᱧᱟ? ᱟᱪᱪᱷᱟᱧ ᱞᱟᱹᱭ ᱟᱯᱮᱭᱟ, ᱤᱧᱤᱧ ᱚᱠᱚᱭ ᱠᱟᱱᱟ, ᱤᱧᱤᱧ ᱞᱟᱹᱭ ᱟᱯᱮᱭᱟ᱾ ᱤᱧ ᱦᱚᱸ ᱱᱚᱣᱟ ᱵᱳᱨᱤᱭᱳ ᱵᱞᱚᱠ ᱟᱱᱰᱟᱨ ᱨᱮᱱ ᱯᱟᱛᱷᱨᱟ ᱟᱛᱳ ᱨᱮᱱ ᱠᱟᱹᱱᱟᱹᱧ᱾ ᱤᱧ ᱫᱚ ᱯᱟᱛᱷᱨᱟ ᱟᱛᱳ ᱨᱮᱱ, ᱯᱟᱛᱷᱨᱟ ᱟᱛᱳ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱱᱟᱨᱥᱤᱝ ᱢᱟᱨᱟᱱᱰᱤ᱾ ᱟᱨ ᱤᱧ ᱫᱚ ᱢᱤᱫᱴᱟᱝ ᱢᱟᱹᱡᱷᱤ ᱞᱮᱠᱟ ᱨᱩᱯ ᱛᱮᱠᱚ ᱵᱟᱪᱷᱟᱣ ᱠᱟᱫᱤᱧᱟ, ᱯᱟᱛᱷᱨᱟ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱚᱱᱟ ᱤᱭᱟᱹᱛᱮ ᱱᱚᱣᱟ ᱠᱟᱛᱷᱟ ᱟᱹᱰᱤ ᱠᱮᱴᱮᱡ ᱛᱮᱧ ᱨᱚᱲ ᱫᱟᱲᱮᱭᱟᱜ ᱠᱟᱱᱟ᱾ ᱮᱱᱛᱮ ᱥᱚᱨᱠᱟᱨ ᱟᱵᱚ ᱥᱚᱸᱜᱮ ᱟᱭᱢᱟ ᱞᱮᱠᱟ ᱫᱷᱳᱠᱟᱵᱟᱡᱤ ᱠᱟᱹᱢᱤ ᱟᱠᱟᱫᱟ᱾ ᱟᱫᱚ ᱚᱱᱟᱛᱮ ᱩᱱᱤ ᱫᱚ ᱦᱤᱡᱩᱜ ᱠᱟᱱ ᱫᱤᱱ ᱨᱮ ᱡᱚᱵᱟᱵ ᱵᱚ ᱮᱢᱟᱭ ᱥᱮ ᱵᱟᱝ? ᱠᱟᱹᱴᱤᱡ ᱠᱷᱚᱱ ᱵᱚ ᱯᱷᱮᱰᱚᱜᱼᱟ ᱥᱮ ᱵᱟᱝ? ᱱᱚᱣᱟ ᱴᱷᱤᱠ ᱛᱮ ᱫᱤᱥᱟᱹ ᱫᱚᱦᱚᱭ ᱛᱟᱵᱚᱱ ᱯᱮ᱾ ᱟᱨ ᱛᱮᱦᱮᱧ ᱚᱱᱟ ᱠᱚᱪᱟ ᱨᱮ ᱦᱟᱱᱟ ᱵᱤᱨᱵᱚᱞ ᱠᱟᱱᱫᱚᱨ, ᱚᱱᱟ ᱠᱚᱪᱟ, ᱟᱨ ᱟᱵᱚ ᱱᱚᱣᱟ ᱪᱟᱹᱞᱫᱚᱦᱟ ᱪᱮᱴᱠᱮ ᱠᱩᱢᱟᱨᱤᱭᱟᱹ ᱠᱚᱪᱟ ᱨᱮᱱ ᱠᱚᱲᱟ ᱠᱚ ᱟᱨ ᱠᱩᱲᱤ ᱠᱚ ᱟᱹᱰᱤ ᱥᱟᱵᱫᱷᱟᱱ ᱛᱮ ᱛᱟᱦᱮᱱ ᱛᱟᱵᱚᱱ ᱯᱮ᱾ ᱟᱭᱢᱟ ᱞᱮᱠᱟᱱ ᱫᱟᱞᱟᱞ ᱠᱚ ᱪᱟᱞᱟᱜᱼᱟ ᱛᱮᱦᱮᱧ ᱟᱯᱮ ᱠᱚᱪᱟ ᱨᱮ, ᱟᱨ ᱟᱯᱮ ᱠᱚ ᱵᱩᱞᱟᱹᱣ ᱯᱮᱭᱟ᱾ ᱟᱢ ᱫᱚ ᱛᱮᱦᱮᱧ ᱟᱢᱟᱜ ᱵᱚᱝᱥᱟᱵᱚᱞᱤ ᱵᱮᱱᱟᱣ ᱠᱟᱛᱮ ᱮᱢᱚᱜ ᱢᱮ, ᱟᱢ ᱫᱚ ᱪᱟᱨ ᱪᱟᱠᱟ ᱞᱮ ᱮᱢᱟᱢᱟ, ᱟᱢ ᱫᱚ ᱩᱰᱟᱹᱜ ᱜᱟᱹᱰᱤ ᱨᱮᱢ ᱫᱮᱡᱚᱜᱼᱟ, ᱟᱢ ᱫᱚ ᱯᱟᱸᱪ ᱢᱟᱦᱞᱟᱢ ᱵᱤᱞᱰᱤᱝᱟ, ᱟᱨ ᱚᱱᱠᱟ ᱞᱮᱠᱟᱛᱮ ᱟᱯᱮ ᱠᱚ ᱵᱩᱞᱟᱹᱣ ᱯᱮᱭᱟ᱾ ᱡᱩᱫᱤ ᱟᱯᱮ ᱯᱮ ᱢᱤᱢᱤᱫ ᱦᱚᱲ ᱛᱮᱯᱮ ᱟᱹᱠᱷᱨᱤᱧᱟ, ᱛᱚᱵᱮ ᱵᱟᱵᱚ ᱵᱟᱧᱪᱟᱣ ᱫᱟᱲᱮᱭᱟᱜᱼᱟ᱾ ᱱᱤᱭᱟᱹ ᱫᱚ ᱥᱟᱹᱨᱤᱭᱟᱜ ᱠᱟᱛᱷᱟ ᱠᱟᱱᱟ ᱵᱚᱭᱦᱟ᱾ ᱱᱚᱣᱟ ᱞᱮᱠᱟ ᱛᱮᱜᱮ ᱞᱟᱞᱢᱟᱹᱴᱤᱭᱟᱹ ᱨᱮ ᱧᱮᱞ ᱠᱚᱯᱮ, ᱛᱤᱨ ᱦᱚᱲ ᱠᱟᱞᱚᱢ, ᱪᱮᱫ ᱠᱚ ᱢᱮᱛᱟᱜᱼᱟ, ᱛᱟᱞᱡᱷᱟᱹᱨᱤ ᱟᱛᱳ ᱨᱮ 10-12ᱴᱤ ᱡᱟᱢᱟ ᱵᱟᱱᱫᱤ ᱨᱮᱱ ᱦᱚᱲ ᱞᱟᱦᱟᱨᱮ ᱯᱚᱭᱥᱟ ᱠᱚ ᱦᱟᱛᱟᱣ ᱠᱮᱫᱟ, ᱛᱟᱭᱚᱢ ᱛᱮᱠᱚ ᱵᱤᱨᱳᱫᱷ ᱞᱮᱫ ᱜᱮᱭᱟ᱾ ᱚᱱᱟ ᱵᱤᱨᱳᱫᱷ ᱠᱟᱛᱷᱟ ᱥᱚᱨᱠᱟᱨ ᱵᱟᱭ ᱟᱸᱡᱚᱢ ᱞᱮᱫᱟ, ᱠᱳᱢᱯᱟᱱᱤ ᱩᱱᱠᱩ ᱠᱚ ᱫᱟᱞ ᱩᱲᱟᱹᱣ ᱠᱮᱫ ᱠᱚᱣᱟ, ᱮᱱᱦᱚᱸ ᱠᱳᱢᱯᱟᱱᱤ ᱠᱚ ᱠᱷᱩᱞᱟᱹᱣ ᱟᱠᱟᱫᱟ᱾ ᱟᱫᱚ ᱛᱮᱦᱮᱧ ᱚᱸᱰᱮ ᱠᱚ ᱪᱟᱵᱟ ᱠᱮᱫ ᱛᱮ ᱟᱨ ᱫᱚ ᱯᱟᱦᱟᱲᱯᱩᱨ ᱨᱮᱭᱟᱜ ᱢᱚᱣᱡᱟ ᱨᱮᱠᱚ ᱫᱮᱡ ᱟᱠᱟᱱᱟ᱾ ᱟᱫᱚ ᱛᱮᱦᱮᱧ ᱟᱵᱚ ᱢᱚᱛᱚ ᱵᱚ ᱵᱟᱧᱪᱟᱣᱟ ᱥᱮ ᱫᱤᱥᱚᱢ ᱦᱚᱸᱵᱚ ᱵᱟᱧᱪᱟᱣᱟ? ᱫᱤᱥᱚᱢ ᱦᱚᱸᱵᱚ ᱵᱟᱧᱪᱟᱣᱟ ᱛᱚ? ᱫᱤᱥᱚᱢ ᱵᱚ ᱵᱟᱧᱪᱟᱣ ᱠᱷᱟᱡ ᱱᱤᱭᱟᱹ ᱫᱤᱥᱟᱹ ᱠᱟᱛᱟ ᱵᱚᱱ ᱯᱮ, ᱛᱮᱦᱮᱧ ᱢᱟ 20 ᱛᱟᱹᱨᱤᱠᱷ ᱠᱟᱱᱟ, ᱱᱤᱭᱟᱹ ᱦᱤᱡᱩᱜ ᱢᱟᱹᱦᱱᱟᱹ 30 ᱛᱟᱹᱨᱤᱠᱷ ᱦᱤᱞᱳᱜ ᱱᱚᱣᱟ ᱞᱟᱞᱢᱟᱹᱴᱤᱭᱟᱹ ᱨᱮᱭᱟᱜ ᱯᱟᱦᱟᱲᱯᱩᱨ ᱟᱛᱳ ᱨᱮ ᱱᱚᱝᱠᱟ ᱜᱮ ᱡᱚᱢᱠᱟᱣ ᱠᱟᱛᱮ ᱮᱱ ᱦᱤᱞᱳᱜ ᱫᱚ ᱯᱟᱭᱫᱟᱞ ᱫᱚ ᱵᱟᱝ, ᱜᱟᱹᱰᱤ ᱛᱮᱵᱚ ᱪᱟᱞᱟᱜᱼᱟ᱾ ᱟᱨ ᱚᱸᱰᱮ ᱠᱳᱢᱯᱟᱱᱤ ᱟᱨ ᱟᱵᱚᱨᱮᱱ ᱥᱚᱨᱠᱟᱨ ᱨᱮᱱ ᱯᱚᱫᱟᱫᱷᱤᱠᱟᱨᱤ, DC, SP ᱥᱚᱸᱜᱮ ᱚᱸᱰᱮ ᱥᱯᱚᱴ ᱨᱮ ᱜᱟᱞᱢᱟᱨᱟᱣ ᱦᱩᱭᱩᱜᱼᱟ᱾ ᱟᱵᱚᱣᱟᱜ ᱡᱟᱭᱜᱟ, ᱱᱚᱰᱮᱱᱟᱜ ᱡᱟᱭᱜᱟ ᱠᱤᱨᱤᱧᱚᱜᱼᱟ, ᱟᱹᱠᱷᱨᱤᱧᱚᱜᱼᱟ, ᱠᱳᱢᱯᱟᱱᱤ ᱦᱟᱛᱟᱣ ᱫᱟᱲᱮᱭᱟᱜᱼᱟ ᱠᱚ ᱥᱮ ᱵᱟᱠᱚ ᱦᱟᱛᱟᱣ ᱫᱟᱲᱮᱭᱟᱜᱼᱟ, ᱱᱚᱣᱟ ᱵᱟᱵᱚᱛ ᱨᱮ ᱚᱸᱰᱮ ᱵᱤᱥᱮᱥ ᱨᱩᱯ ᱨᱮ ᱜᱟᱞᱢᱟᱨᱟᱣ ᱦᱩᱭᱩᱜᱼᱟ᱾ ᱱᱚᱣᱟ ᱫᱤᱥᱟᱹ ᱫᱚᱦᱚ ᱠᱟᱛᱟ ᱵᱚᱱ ᱯᱮ, ᱟᱵᱚ ᱫᱚ ᱱᱚᱰᱮᱱᱟᱜ ᱡᱚᱢᱤ ᱡᱟᱭᱜᱟ, ᱟᱵᱚ ᱫᱚ ᱱᱚᱣᱟ ᱡᱚᱢᱤ ᱡᱟᱭᱜᱟ ᱫᱚ, ᱟᱵᱚ ᱫᱚ ᱚᱠᱟ ᱨᱮᱵᱚ ᱡᱚᱱᱚᱢ ᱞᱮᱱᱟ ᱵᱟᱲᱟᱭ ᱜᱮᱭᱟ ᱵᱚ? ᱦᱚᱲ ᱦᱚᱯᱚᱱ ᱚᱠᱟ ᱨᱮᱵᱚ ᱡᱚᱱᱚᱢ ᱞᱮᱱᱟ? ᱵᱟᱵᱚ ᱵᱟᱰᱟᱭᱟ᱾ ᱟᱵᱚ ᱫᱚᱵᱚ ᱡᱚᱱᱚᱢ ᱞᱮᱱᱟ ᱦᱤᱦᱤᱲᱤ ᱯᱤᱯᱤᱲᱤ ᱨᱮ, ᱢᱮᱱᱠᱷᱟᱱ ᱦᱤᱦᱤᱲᱤ ᱯᱤᱯᱤᱲᱤ ᱚᱠᱟᱨᱮ ᱢᱮᱱᱟᱜᱼᱟ ᱱᱚᱣᱟ ᱵᱟᱵᱚ ᱵᱟᱰᱟᱭᱟ᱾ ᱦᱤᱦᱤᱲᱤ ᱯᱤᱯᱤᱲᱤ ᱫᱚ ᱮᱴᱟᱜ ᱫᱤᱥᱚᱢ ᱠᱟᱱᱟ, ᱚᱱᱟ ᱫᱚ ᱚᱸᱰᱮ ᱟᱵᱚ ᱫᱚᱵᱚ ᱡᱚᱱᱚᱢ ᱞᱮᱱᱟ᱾ ᱟᱨ ᱚᱸᱰᱮ ᱠᱷᱚᱡ ᱫᱚ ᱚᱠᱚᱭ ᱞᱟᱜᱟ ᱠᱮᱫ ᱵᱚᱱᱟ? ᱢᱟᱱᱫᱷᱚ ᱥᱤᱝ ᱨᱟᱡᱽ᱾ ᱢᱟᱱᱫᱷᱚ ᱥᱤᱝ ᱨᱟᱡᱽ, ᱩᱱᱤ ᱵᱚᱛᱚᱨ ᱛᱮ, ᱡᱟᱹᱛ ᱵᱚᱛᱚᱨ ᱛᱮ, ᱡᱟᱹᱛ ᱱᱟᱥᱟᱜ ᱠᱟᱱ ᱠᱟᱨᱚᱱ ᱛᱮ ᱫᱤᱥᱚᱢ ᱵᱚ ᱟᱲᱟᱜ ᱜᱤᱰᱤ ᱠᱟᱛᱮ ᱚᱸᱰᱮ ᱠᱷᱚᱡ ᱱᱚᱰᱮ ᱵᱚ ᱦᱮᱡ ᱮᱱᱟ᱾ ᱡᱚᱛᱚ ᱠᱷᱚᱡ ᱞᱟᱦᱟ ᱨᱮᱫᱚ ᱚᱠᱟ ᱨᱮᱵᱚ ᱦᱮᱡ ᱞᱮᱱᱟ? ᱟᱵᱚ ᱫᱚ ᱱᱚᱛᱮ ᱵᱮᱝᱜᱟᱞ ᱨᱮᱭᱟᱜ ᱟᱲᱮ ᱥᱮᱫ ᱵᱤᱨᱵᱷᱩᱢ, ᱚᱱᱟ ᱠᱚᱨᱮ ᱵᱚ ᱦᱮᱡ ᱞᱮᱱᱟ᱾ ᱚᱸᱰᱮ ᱠᱷᱚᱱ ᱱᱚᱝᱠᱟ ᱛᱮᱵᱚ ᱟᱹᱪᱩᱨᱱᱟ, ᱱᱚᱛᱮ ᱠᱚ ᱰᱮᱨᱟᱭᱮᱱᱟ᱾ ᱡᱚᱛᱚ ᱠᱷᱚᱱ ᱞᱟᱦᱟᱨᱮ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ, ᱥᱩᱱᱫᱚᱨ ᱯᱟᱦᱟᱲᱤ ᱥᱟᱨᱚᱱᱤ, ᱚᱱᱛᱮ ᱨᱮᱵᱚ ᱰᱮᱨᱟ ᱞᱮᱱᱟ᱾ ᱚᱸᱰᱮ ᱜᱮ ᱢᱮᱱᱟᱜᱼᱟ ᱪᱤᱛᱨᱤ ᱜᱷᱩᱴᱩ ᱴᱟᱺᱰᱤ ᱫᱚ᱾ ᱚᱱᱟ ᱵᱤᱨ ᱵᱷᱤᱛᱨᱤ ᱪᱤᱛᱨᱤ ᱜᱷᱩᱴᱩ ᱴᱟᱺᱰᱤ ᱨᱮᱜᱮ ᱢᱚᱬᱮ ᱥᱤᱧ ᱢᱚᱬᱮ ᱧᱤᱫᱟᱹ ᱟᱵᱚ ᱚᱸᱰᱮ ᱪᱟᱭ ᱪᱟᱢᱯᱟ ᱜᱟᱲ ᱠᱷᱚᱱ ᱦᱮᱡ ᱠᱟᱛᱮ ᱫᱷᱚᱨᱚᱢ ᱠᱚ ᱵᱤᱪᱟᱹᱨ ᱞᱮᱫᱟ᱾ ᱠᱩᱧ ᱫᱟᱜ ᱨᱮ ᱵᱟᱦᱟ ᱫᱩᱞᱟᱹᱱ ᱠᱚ ᱩᱱᱩᱢ ᱞᱮᱫᱟ, ᱰᱟᱹᱰᱤ ᱫᱟᱜ ᱨᱮ ᱜᱩᱲᱜᱩ ᱫᱷᱤᱨᱤ ᱠᱚ ᱪᱟᱯᱮ ᱞᱮᱫᱟ᱾ ᱚᱱᱠᱟ ᱫᱷᱚᱨᱚᱢ ᱠᱚ ᱵᱤᱪᱟᱹᱨ ᱞᱮᱫ ᱛᱟᱵᱚᱱᱟ᱾ ᱱᱚᱣᱟ ᱵᱤᱨ ᱫᱤᱥᱚᱢ ᱨᱮ ᱟᱛᱳ ᱴᱚᱞᱟ ᱠᱚ ᱵᱮᱱᱟᱣ ᱠᱮᱫᱟ, ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱟᱨ ᱚᱱᱟ ᱥᱟᱹᱜᱩᱱ ᱴᱷᱤᱞᱤ ᱫᱟᱜ ᱡᱩᱫᱤ ᱯᱮᱨᱮᱡ ᱜᱮ ᱟᱸᱜᱟ ᱞᱮᱱ ᱠᱷᱟᱡ, ᱚᱸᱰᱮ ᱫᱚ ᱢᱟᱹᱡᱷᱤ ᱛᱷᱟᱱ ᱠᱚ ᱵᱮᱱᱟᱣ ᱠᱮᱫ ᱛᱟᱵᱚᱱᱟ᱾ ᱱᱚᱝᱠᱟ ᱯᱟᱨᱠᱨᱤᱭᱟᱹ ᱠᱟᱛᱮ ᱟᱵᱚ ᱱᱚᱣᱟ ᱵᱤᱨ ᱫᱤᱥᱚᱢ ᱨᱮᱵᱚ ᱰᱮᱨᱟᱣ ᱠᱟᱱᱟ᱾ ᱟᱨ ᱚᱸᱰᱮ ᱰᱮᱨᱟ ᱠᱟᱛᱮ ᱱᱚᱰᱮᱱ ᱠᱚ ᱠᱩᱞ ᱠᱟᱹᱨᱩ ᱞᱟᱜᱟ ᱠᱟᱛᱮ ᱵᱤᱨ ᱵᱩᱨᱩ ᱩᱛᱟᱹᱨ ᱠᱟᱛᱮ ᱟᱵᱚᱨᱮᱱ ᱟᱹᱠᱷᱨᱤᱧ ᱜᱤᱰᱤ ᱠᱟᱜ ᱠᱟᱱᱟ᱾ ᱟᱫᱚ ᱩᱱᱠᱩ ᱦᱚᱲ ᱚᱠᱚᱭ ᱠᱚ ᱟᱹᱠᱷᱨᱤᱧ ᱫᱟ? ᱪᱮᱫ ᱱᱩᱠᱩ ᱫᱚ ᱟᱹᱛᱩ ᱠᱚ ᱡᱩᱢᱤ ᱡᱟᱭᱜᱟ ᱞᱮᱫᱟ? ᱚᱱᱟᱛᱮ ᱱᱩᱠᱩ ᱫᱚ ᱦᱟᱹᱥᱩ ᱵᱟᱠᱚ ᱵᱩᱡᱷᱟᱹᱣ ᱫᱟ᱾ ᱛᱮᱦᱮᱧ ᱫᱚ ᱪᱩᱨᱩᱞ ᱨᱮᱵᱚ ᱧᱮᱞ ᱠᱤᱱᱟ, ᱥᱤᱫᱟᱹ ᱠᱟᱹᱱᱦᱩ ᱢᱩᱨᱛᱤ ᱠᱚ ᱵᱮᱱᱟᱣ ᱟᱠᱟᱫ ᱠᱤᱱᱟ, ᱩᱱᱠᱤᱱ ᱫᱚᱠᱚ ᱯᱩᱡᱟᱹ ᱟᱹᱠᱤᱱ ᱠᱟᱱᱟ᱾ ᱟᱨ ᱡᱟᱭᱜᱟ ᱫᱚ ᱫᱤᱱᱟᱹᱢ ᱫᱤᱱ ᱠᱚ ᱟᱹᱠᱷᱨᱤᱧ ᱫᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ᱾ ᱦᱩᱫᱤᱥ ᱫᱚᱦᱚᱭ ᱛᱟᱵᱚᱱ ᱯᱮ᱾ ᱪᱩᱨᱩᱞ ᱦᱚᱲ ᱫᱚ ᱥᱤᱫᱟᱹ ᱠᱟᱹᱱᱦᱩ ᱵᱮᱱᱟᱣ ᱠᱤᱱ ᱞᱟᱹᱜᱤᱫ ᱞᱟᱡᱟᱣ ᱥᱚᱨᱚᱢ ᱦᱩᱭᱩᱜ ᱡᱟᱹᱨᱩᱲ ᱛᱟᱦᱮᱸ ᱠᱟᱱ ᱛᱟᱠᱚᱣᱟ᱾ ᱩᱱᱠᱩ ᱫᱚ ᱥᱤᱫᱟᱹ ᱠᱟᱹᱱᱦᱩ ᱢᱩᱨᱛᱤ ᱵᱮᱱᱟᱣ ᱠᱟᱛᱮ ᱩᱱᱠᱤᱱ ᱠᱚ ᱚᱯᱚᱢᱟᱱᱮ ᱠᱤᱱᱟ, ᱨᱳᱡᱽ ᱦᱤᱞᱳᱜ ᱡᱚᱢᱤ ᱠᱚ ᱟᱹᱠᱷᱨᱤᱧ ᱫᱟ᱾ ᱱᱚᱣᱟ ᱟᱹᱰᱤ ᱥᱚᱲᱭᱚᱱᱛᱨᱚ ᱠᱟᱱᱟ ᱠᱚ᱾ ᱛᱮᱦᱮᱧ ᱱᱚᱣᱟ ᱠᱚ ᱟᱵᱚ ᱵᱚ ᱵᱟᱧᱪᱟᱣᱟ ᱥᱮ ᱵᱟᱵᱚ ᱵᱟᱧᱪᱟᱣᱟ? ᱨᱚᱠᱟᱣ ᱜᱮᱭᱟ ᱵᱚ᱾ ᱡᱚᱛᱚ ᱢᱟᱹᱡᱷᱤ ᱠᱚᱵᱚ ᱦᱚᱦᱚ ᱟᱠᱚᱣᱟ ᱟᱨ ᱩᱱᱠᱩ ᱵᱚ ᱠᱩᱞᱤ ᱠᱚᱣᱟ, ᱟᱢᱟᱜ ᱢᱚᱡᱟ ᱨᱮ ᱚᱠᱟᱴᱟᱜ ᱟᱫᱷᱟᱨ ᱛᱮ ᱟᱢ ᱡᱚᱢᱤᱢ ᱟᱹᱠᱷᱨᱤᱧ ᱦᱚᱪᱚᱭᱮᱫ ᱠᱚᱣᱟ? ᱱᱚᱣᱟ ᱨᱮᱭᱟᱜ ᱡᱚᱵᱟᱵ ᱮᱢᱚᱜ ᱢᱮ᱾ ᱟᱨ ᱱᱚᱣᱟ ᱨᱮᱭᱟᱜ ᱡᱚᱵᱟᱵ ᱵᱟᱢ ᱮᱢᱚᱜ ᱠᱷᱟᱡ, ᱟᱢ ᱢᱟᱹᱡᱷᱤ ᱦᱟᱲᱟᱢ ᱨᱮᱭᱟᱜ ᱤᱥᱛᱤᱯᱷᱟ ᱮᱢ ᱢᱮ᱾ ᱚᱸᱰᱮ ᱮᱴᱟᱜ ᱠᱚ ᱢᱟᱹᱡᱷᱤ ᱠᱚ ᱵᱮᱱᱟᱣ ᱠᱚᱣᱟ, ᱩᱱᱠᱩ ᱚᱸᱰᱮ ᱡᱟᱭᱜᱟ ᱠᱚ ᱨᱩᱠᱷᱤᱭᱟᱹᱭᱟ᱾ ᱪᱮᱫ ᱱᱚᱣᱟ ᱵᱚ ᱠᱟᱹᱢᱤᱭᱟ ᱥᱮ ᱵᱟᱝ? ᱟᱫᱚ ᱚᱱᱟ ᱤᱭᱟᱹᱛᱮ ᱛᱮᱦᱮᱧ ᱱᱚᱣᱟ ᱢᱚᱧᱪ ᱠᱷᱚᱡ, ᱛᱮᱦᱮᱧ ᱱᱚᱣᱟ ᱵᱞᱚᱠ ᱨᱮᱭᱟᱜ ᱵᱞᱚᱠ ᱯᱚᱨᱤᱥᱚᱨ ᱠᱷᱚᱱ, ᱱᱚᱰᱮ ᱠᱷᱚᱡ ᱛᱮᱦᱮᱧ ᱟᱵᱚᱣᱟᱜ ᱥᱚᱨᱠᱟᱨ ᱫᱷᱟᱹᱵᱤᱡ ᱟᱲᱟᱝ ᱪᱟᱞᱟᱜᱼᱟ ᱟᱨ ᱥᱚᱨᱠᱟᱨᱟᱜ ᱠᱩᱨᱥᱤ ᱞᱟᱲᱟᱜᱼᱟ ᱟᱨ ᱥᱚᱨᱠᱟᱨ ᱵᱚ ᱢᱚᱡᱽᱵᱩᱨᱤᱭᱟ, ᱦᱟᱣᱟᱭ ᱡᱟᱦᱟᱡᱽ ᱠᱷᱚᱡ ᱫᱷᱟᱹᱨᱛᱤ ᱨᱮᱵᱚ ᱯᱷᱮᱰᱮᱭᱟ ᱟᱨ ᱨᱤᱠᱥᱟ ᱨᱮᱵᱚ ᱫᱮᱡᱮᱭᱟ ᱟᱨ ᱱᱚᱣᱟ ᱩᱫᱽᱭᱳᱜᱤᱠ ᱜᱟᱹᱞᱤᱭᱟᱨᱟ ᱨᱚᱫ ᱞᱟᱹᱜᱤᱫ ᱯᱨᱚᱥᱛᱟᱵ ᱠᱚ ᱚᱞ ᱦᱚᱪᱚᱭᱟ᱾ ᱱᱚᱣᱟ ᱠᱚ ᱠᱟᱹᱢᱤ ᱫᱟᱲᱮᱭᱟᱜᱼᱟ ᱥᱮ ᱵᱟᱝ? ᱟᱯᱮ ᱱᱚᱰᱮ ᱯᱮ ᱦᱮᱡ ᱟᱠᱟᱱ, ᱫᱟᱭᱟ ᱜᱮ ᱱᱤᱭᱟᱹ ᱠᱟᱛᱷᱟᱧ ᱫᱚᱦᱚ ᱠᱮᱫᱟ᱾ ᱟᱨ ᱦᱚᱲ ᱢᱮᱱᱟᱜ ᱠᱚᱣᱟ, ᱟᱵᱚ ᱴᱷᱮᱱ ᱡᱟᱫᱟ ᱥᱚᱢᱚᱭ ᱵᱟᱹᱱᱩᱜ ᱛᱟᱵᱚᱱᱟ᱾ ᱚᱱᱟ ᱤᱭᱟᱹᱛᱮ ᱤᱧ ᱠᱷᱚᱡ ᱟᱯᱮ ᱟᱭᱢᱟ ᱟᱭᱢᱟ ᱥᱟᱨᱦᱟᱣ, ᱟᱯᱮ ᱴᱷᱮᱱ ᱛᱤᱱᱟᱹᱜ ᱤᱧ ᱥᱟᱨᱦᱟᱣ ᱯᱮᱭᱟ, ᱚᱱᱟ ᱠᱷᱚᱡ ᱦᱚᱸ ᱵᱟᱹᱲᱛᱤ ᱜᱮᱭᱟ᱾ ᱟᱫᱚ ᱡᱟᱹᱥᱛᱤ ᱵᱟᱝ ᱢᱮᱱ ᱠᱟᱛᱮ ᱟᱨ ᱢᱤᱫ ᱵᱟᱨ ᱠᱟᱛᱷᱟ ᱨᱚᱲ ᱠᱷᱟᱡ ᱤᱧ ᱨᱚᱲᱟ, ᱵᱟᱫ ᱨᱮᱧ ᱨᱚᱲᱟ᱾ ᱢᱮᱱᱠᱷᱟᱱ ᱟᱨᱦᱚᱸ ᱢᱤᱫ ᱵᱟᱨ ᱦᱚᱲ ᱢᱮᱱᱟᱜ ᱠᱚᱣᱟ ᱤᱧ ᱛᱟᱭᱱᱚᱢ ᱨᱮ, ᱩᱱᱠᱩ ᱦᱚᱸ ᱢᱤᱫ ᱵᱟᱨ ᱟᱠᱚᱣᱟᱜ ᱫᱟᱢᱟᱱᱟᱜ ᱠᱟᱛᱷᱟ, ᱛᱮᱦᱮᱧ ᱪᱮᱫ ᱞᱟᱹᱜᱤᱫ ᱵᱚ ᱦᱮᱡ ᱟᱠᱟᱱ, ᱱᱚᱣᱟ ᱠᱚ ᱵᱩᱡᱷᱟᱹᱣ ᱦᱚᱪᱚ ᱵᱚᱱᱟ ᱟᱠᱚᱣᱟᱜ ᱯᱩᱥᱴᱟᱹᱣ ᱟᱲᱟᱝ ᱛᱮ᱾ ᱢᱟ ᱡᱚᱛᱚ ᱠᱚ ᱡᱚᱦᱟᱨ᱾